ᱵᱚᱭᱦᱟ ᱥᱟᱱᱟᱢ ᱠᱚᱜᱮ ᱢᱟᱲᱟᱝ ᱛᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱛᱮᱦᱮᱧ ᱫᱚ ᱥᱟᱨᱦᱟᱣ ᱤᱫᱤ ᱠᱟᱛᱮ ᱜᱤᱧ ᱛᱷᱩᱛᱤ ᱟᱸᱡᱚᱢ ᱟᱵᱚᱱ ᱠᱟᱱᱟ᱾ ᱟᱫᱚ ᱱᱤᱛᱚᱜ ᱟᱵᱚᱣᱟᱜ ᱜᱞᱳᱵᱟᱞᱟᱭᱡᱮᱥᱚᱱ ᱡᱩᱜᱽ ᱨᱮ ᱟᱭᱢᱟ ᱞᱮᱠᱟᱱ ᱦᱟᱦᱟᱲᱟ ᱛᱮᱱᱟᱜ ᱟᱵᱤᱥᱠᱟᱨ ᱵᱚᱱ ᱧᱮᱞ ᱤᱫᱤᱭᱮᱫ ᱠᱟᱱᱟ᱾ ᱟᱨ ᱦᱟᱯᱮᱱ ᱫᱤᱱ ᱨᱮᱦᱚᱸ ᱱᱚᱣᱟ ᱟᱵᱤᱥᱠᱟᱨ ᱫᱚ ᱡᱮᱣᱮᱫ ᱛᱟᱦᱮᱱ ᱦᱟᱹᱵᱤᱡ ᱫᱚᱵᱚᱱ ᱧᱮᱞ ᱤᱫᱤ ᱜᱮᱭᱟ ᱱᱟᱦᱟᱜ᱾ ᱟᱵᱚ ᱥᱟᱱᱟᱢ ᱠᱚᱜᱮ ᱢᱟᱲᱟᱝ ᱫᱚ ᱠᱷᱚᱵᱚᱨ ᱫᱚ ᱟᱸᱡᱚᱢ ᱞᱟᱹᱜᱤᱫ ᱛᱮᱫᱚ ᱨᱮᱰᱤᱭᱳ ᱜᱮᱵᱚᱱ ᱵᱮᱵᱚᱦᱟᱨᱮᱫ ᱛᱟᱦᱮᱸᱫ᱾ ᱚᱱᱟ ᱵᱤᱫᱟᱹᱞ ᱨᱮᱫᱚ ᱚᱱᱟᱜᱮ ᱥᱟᱨᱦᱟᱣᱟᱜ ᱠᱟᱱᱟ᱾ ᱚᱱᱟ ᱚᱠᱚᱭᱮ ᱟᱵᱤᱥᱠᱟᱨ ᱞᱮᱫᱟ, ᱩᱱᱤ ᱦᱚᱸ ᱥᱟᱨᱦᱟᱣ ᱤᱧ ᱪᱟᱞᱟᱭ ᱠᱟᱱᱟ᱾ ᱩᱱ ᱚᱠᱛᱚ ᱨᱮ ᱡᱟᱦᱟᱸ ᱨᱮᱰᱤᱭᱳ ᱥᱮᱱᱴᱟᱨ ᱠᱚ ᱛᱟᱦᱮᱸ ᱠᱟᱱᱟ ᱟᱨ ᱱᱤᱛ ᱦᱚᱸ ᱢᱮᱱᱟᱜ ᱟᱠᱟᱫᱟ, ᱚᱱᱟ ᱦᱚᱸᱧ ᱥᱟᱨᱦᱟᱣᱟᱜ ᱠᱟᱱᱟ᱾ ᱡᱮᱞᱮᱠᱟ ᱠᱳᱞᱠᱟᱛᱟ ᱥᱟᱱᱛᱟᱲᱤ ᱟᱠᱷᱲᱟ ᱡᱷᱟᱲᱠᱷᱚᱸᱰ ᱫᱤᱥᱚᱢ ᱠᱷᱚᱱ ᱯᱟᱹᱦᱤᱞ ᱯᱨᱚᱪᱟᱨᱚᱜ ᱛᱟᱦᱮᱸᱫ, ᱵᱟᱸᱫᱚᱨ ᱡᱩᱲᱤ ᱢᱤᱥᱚᱱ ᱰᱩᱢᱠᱟᱹ ᱠᱷᱚᱱ ᱡᱟᱦᱟᱸ ᱥᱟᱱᱛᱟᱲᱤ ᱟᱠᱷᱲᱟ ᱯᱨᱚᱪᱟᱨᱚᱜ ᱠᱟᱱ ᱛᱟᱦᱮᱸᱫ, ᱚᱱᱟ ᱦᱚᱸᱧ ᱥᱟᱨᱦᱟᱣᱟᱜ ᱠᱟᱱᱟ᱾ ᱚᱱᱟ ᱛᱟᱭᱱᱚᱢ ᱴᱤᱵᱷᱤ ᱟᱵᱤᱥᱠᱟᱨ ᱮᱱᱟ, ᱚᱱᱟ ᱦᱚᱸᱧ ᱥᱟᱨᱦᱟᱣᱟᱜ ᱠᱟᱱᱟ᱾ ᱚᱱᱟ ᱚᱠᱚᱭᱮ ᱟᱵᱤᱥᱠᱟᱨ ᱞᱮᱫᱟ, ᱩᱱᱤ ᱦᱚᱸ ᱥᱟᱨᱦᱟᱣ ᱤᱧ ᱪᱟᱞᱟᱭ ᱠᱟᱱᱟ᱾ ᱚᱱᱟᱨᱮ ᱱᱤᱛ ᱦᱚᱸ ᱡᱟᱦᱟᱸ ᱪᱮᱱᱮᱞ ᱠᱚ ᱪᱟᱹᱞᱩ ᱨᱮᱜᱮ ᱢᱮᱱᱟᱜ ᱟᱠᱟᱫᱟ, ᱚᱱᱟ ᱠᱚᱦᱚᱸᱧ ᱥᱟᱨᱦᱟᱣᱟᱜ ᱠᱟᱱᱟ᱾ ᱥᱮ ᱡᱟᱦᱟᱸᱭ ᱠᱚ ᱚᱱᱟ ᱪᱮᱱᱮᱞ ᱠᱚ ᱪᱟᱞᱟᱣ ᱤᱫᱤᱭᱮᱫ ᱠᱟᱱᱟ, ᱩᱱᱠᱩ ᱦᱚᱸ ᱥᱟᱨᱦᱟᱣ ᱤᱧ ᱪᱟᱞ ᱟᱠᱚ ᱠᱟᱱᱟ᱾ ᱟᱫᱚ ᱱᱤᱛᱚᱜᱟᱜ ᱟᱵᱤᱥᱠᱟᱨ ᱞᱮᱠᱟ ᱛᱮᱫᱚ ᱠᱚᱢᱯᱤᱭᱩᱴᱟᱨ ᱦᱚᱸᱧ ᱥᱟᱨᱦᱟᱣᱟᱜ ᱠᱟᱱᱟ᱾ ᱠᱚᱢᱯᱤᱭᱩᱴᱟᱨ ᱵᱮᱱᱟᱣ ᱦᱚᱲ ᱦᱚᱸ ᱥᱟᱨᱦᱟᱣ ᱤᱧ ᱪᱟᱞᱟᱭ ᱠᱟᱱᱟ᱾ ᱟᱨᱦᱚᱸ ᱱᱤᱛᱚᱜ ᱚᱠᱟ ᱪᱷᱟᱰᱟ ᱠᱟᱛᱮ ᱮᱠᱟᱞ ᱜᱮ ᱵᱟᱝᱵᱚᱱ ᱛᱟᱦᱮᱸ ᱫᱟᱲᱮᱭᱟᱜ ᱠᱟᱱᱟ, ᱚᱱᱟ ᱦᱚᱸᱧ ᱥᱟᱨᱦᱟᱣᱟᱜ ᱠᱟᱱᱟ᱾ ᱚᱱᱟ ᱫᱚ ᱦᱩᱭᱩᱜ ᱠᱟᱱᱟ ᱢᱳᱵᱟᱭᱤᱞ᱾ ᱱᱚᱣᱟ ᱚᱠᱚᱭᱮ ᱟᱵᱤᱥᱠᱟᱨ ᱟᱠᱟᱫᱟ, ᱩᱱᱤ ᱦᱚᱸ ᱥᱟᱭ ᱥᱟᱭ ᱥᱟᱨᱦᱟᱣ ᱤᱧ ᱪᱟᱞᱟᱭ ᱠᱟᱱᱟ᱾ ᱟᱫᱚ ᱱᱤᱛᱚᱜ ᱫᱚ ᱟᱵᱚ ᱛᱟᱞᱟᱨᱮ ᱡᱟᱦᱟᱸ ᱤᱭᱩᱴᱤᱭᱩᱵᱽ ᱪᱮᱱᱮᱞ ᱠᱚ ᱢᱮᱱᱟᱜ ᱟᱠᱟᱫᱟ, ᱚᱱᱟ ᱠᱚᱦᱚᱸᱧ ᱥᱟᱨᱦᱟᱣ ᱛᱟᱵᱚᱱ ᱠᱟᱱᱟ᱾ ᱟᱫᱚ ᱢᱟ ᱢᱤᱫ ᱢᱤᱫ ᱛᱮ ᱚᱱᱟ ᱠᱚᱫᱚᱧ ᱞᱟᱹᱭ ᱟᱸᱡᱚᱢ ᱟᱵᱚᱱ ᱠᱟᱱᱟ᱾ ᱯᱳᱭᱞᱳ ᱨᱮᱫᱚ ᱴᱨᱟᱭᱤᱵᱽ ᱴᱤᱵᱷᱤ ᱜᱤᱧ ᱥᱟᱨᱦᱟᱣᱮ ᱠᱟᱱ ᱛᱟᱵᱚᱱᱟ᱾ ᱚᱱᱟ ᱚᱠᱚᱭ ᱠᱚ ᱜᱟᱹᱠᱷᱩᱲᱤᱭᱟᱹ ᱠᱚ ᱵᱮᱨᱮᱫ ᱞᱮᱫᱟ ᱟᱨ ᱚᱱᱟ ᱥᱟᱶᱛᱮ ᱚᱠᱚᱭ ᱠᱚᱠᱚ ᱪᱟᱞᱟᱣ ᱤᱫᱤᱭᱮᱫ ᱠᱟᱱᱟ, ᱱᱩᱠᱩ ᱠᱚᱦᱚᱸ ᱥᱟᱨᱦᱟᱣ ᱤᱧ ᱪᱟᱞ ᱟᱠᱚ ᱠᱟᱱᱟ᱾ ᱚᱱᱟ ᱛᱟᱭᱚᱢ ᱫᱚ ᱥᱟᱨ ᱥᱟᱹᱜᱩᱱ ᱴᱤᱵᱷᱤ ᱦᱚᱸ ᱥᱟᱨᱦᱟᱣ ᱤᱧ ᱪᱟᱞᱟᱭ ᱠᱟᱱᱟ᱾ ᱚᱱᱟ ᱛᱟᱭᱱᱚᱢ ᱫᱚ ᱥᱤᱞᱫᱟᱹ ᱫᱤᱥᱚᱢ ᱴᱤᱵᱷᱤ ᱦᱚᱸᱧ ᱥᱟᱨᱦᱟᱣᱮ ᱠᱟᱱᱟ᱾ ᱟᱫᱚ ᱛᱟᱭᱚᱢ ᱛᱮᱫᱚ ᱱᱚᱣᱟ ᱜᱮ ᱥᱟᱱᱛᱟᱲ ᱫᱤᱥᱚᱢ ᱴᱤᱵᱷᱤ ᱨᱮ ᱵᱚᱫᱚᱞ ᱟᱠᱟᱱᱟ, ᱚᱱᱟ ᱦᱚᱸᱧ ᱥᱟᱨᱦᱟᱣᱟᱜ ᱠᱟᱱᱟ᱾ ᱚᱱᱟ ᱚᱠᱚᱭ ᱠᱚ ᱪᱟᱞᱟᱣ ᱤᱫᱤᱭᱮᱫᱟ, ᱩᱱᱠᱩ ᱦᱚᱸᱧ ᱥᱟᱨᱦᱟᱣᱮᱫ ᱠᱚᱣᱟ᱾ ᱚᱱᱟ ᱛᱟᱭᱚᱢ ᱫᱚ ᱥᱟᱱᱛᱟᱲᱤ ᱱᱤᱭᱩᱡᱽ ᱦᱚᱸᱧ ᱥᱟᱨᱦᱟᱣᱟᱜ ᱠᱟᱱᱟ᱾ ᱚᱱᱟ ᱪᱮᱱᱮᱞ ᱚᱠᱚᱭ ᱠᱚ ᱪᱟᱞᱟᱣ ᱤᱫᱤᱭᱮᱫ ᱠᱟᱱᱟ, ᱩᱱᱠᱩ ᱦᱚᱸᱧ ᱥᱟᱨᱦᱟᱣᱮᱫ ᱠᱚᱣᱟ᱾ ᱚᱱᱟ ᱛᱟᱭᱚᱢ ᱫᱚ ᱴᱨᱮᱰ ᱚᱯᱷ ᱥᱟᱱᱛᱟᱲ ᱦᱚᱸᱧ ᱥᱟᱨᱦᱟᱣᱮ ᱠᱟᱱᱟ᱾ ᱚᱱᱟ ᱥᱟᱶᱛᱮ ᱚᱱᱟ ᱪᱮᱱᱮᱞ ᱨᱮ ᱪᱟᱞᱟᱣ ᱤᱫᱤᱭᱮᱫ ᱠᱟᱱ ᱩᱱᱤ ᱦᱚᱸᱧ ᱥᱟᱨᱦᱟᱣᱮ ᱠᱟᱱᱟ᱾ ᱚᱱᱟ ᱛᱟᱭᱚᱢ ᱥᱟᱶᱛᱟ ᱮᱵᱷᱮᱱ ᱪᱮᱱᱮᱞ ᱦᱚᱸ ᱥᱟᱨᱦᱟᱣᱤᱧ ᱮᱢᱟᱭ ᱠᱟᱱᱟ᱾ ᱥᱟᱱᱛᱟᱲ ᱥᱚᱢᱟᱡᱽ ᱱᱤᱭᱩᱡᱽ ᱦᱚᱸᱧ ᱥᱟᱨᱦᱟᱣᱮ ᱠᱟᱱᱟ᱾ ᱥᱟᱶᱦᱮᱫ ᱟᱨᱥᱟᱞ ᱜᱷᱟᱨᱚᱸᱡᱽ ᱦᱚᱸᱧ ᱥᱟᱨᱦᱟᱣᱮ ᱠᱟᱱᱟ᱾ ᱦᱳ ᱥᱟᱱᱛᱟᱲ ᱱᱤᱭᱩᱡᱽ ᱦᱚᱸᱧ ᱥᱟᱨᱦᱟᱣᱮ ᱠᱟᱱᱟ᱾ ᱞᱤᱴᱟᱹ ᱜᱚᱸᱥᱟᱭ ᱯᱨᱚᱰᱟᱠᱥᱚᱱ ᱦᱚᱸ ᱥᱟᱨᱦᱟᱣᱤᱧ ᱪᱟᱞᱟᱭ ᱠᱟᱱᱟ᱾ ᱚᱱᱟ ᱥᱟᱶᱛᱮ ᱞᱤᱴᱟᱹ ᱜᱚᱰᱮᱛ ᱪᱮᱱᱮᱞ ᱦᱚᱸ ᱥᱟᱨᱦᱟᱣ ᱪᱟᱞᱤᱧ ᱮᱢᱟᱭ ᱠᱟᱱᱟ᱾ ᱥᱟᱱᱛᱟᱞᱤ ᱴᱩᱰᱮ ᱦᱚᱸ ᱥᱟᱨᱦᱟᱣᱤᱧ ᱪᱟᱞᱟᱭ ᱠᱟᱱᱟ᱾ ᱫᱤᱱᱟᱹᱢ ᱠᱷᱚᱵᱚᱨ ᱪᱮᱱᱮᱞ ᱦᱚᱸ ᱥᱟᱨᱦᱟᱣᱤᱧ ᱮᱢᱟᱭ ᱠᱟᱱᱟ᱾ ᱥᱚᱨᱮᱱ ᱥᱳ ᱪᱮᱱᱮᱞ ᱦᱚᱸ ᱥᱟᱨᱦᱟᱣᱤᱧ ᱪᱟᱞᱟᱭ ᱠᱟᱱᱟ᱾ ᱥᱟᱨ ᱥᱟᱹᱜᱩᱱ ᱢᱤᱰᱤᱭᱟ ᱪᱮᱱᱮᱞ ᱦᱚᱸ ᱥᱟᱨᱦᱟᱣᱤᱧ ᱪᱟᱞᱟᱭ ᱠᱟᱱᱟ᱾ ᱟᱹᱫᱤᱢ ᱡᱩᱢᱤᱫ ᱪᱮᱱᱮᱞ ᱦᱚᱸ ᱥᱟᱨᱦᱟᱣᱤᱧ ᱪᱟᱞᱟᱭ ᱠᱟᱱᱟ᱾ ᱢᱟᱨᱥᱟᱞ ᱛᱟᱨᱟᱥ ᱪᱮᱱᱮᱞ ᱦᱚᱸ ᱥᱟᱨᱦᱟᱣᱤᱧ ᱪᱟᱞᱟᱭ ᱠᱟᱱᱟ᱾ ᱥᱟᱶᱛᱟ ᱥᱟᱸᱜᱷᱟᱨ ᱪᱮᱱᱮᱞ ᱦᱚᱸ ᱥᱟᱨᱦᱟᱣᱤᱧ ᱪᱟᱞᱟᱭ ᱠᱟᱱᱟ᱾ ᱛᱮᱨᱟᱝ ᱛᱮᱛᱟᱝ ᱪᱮᱱᱮᱞ ᱦᱚᱸ ᱥᱟᱨᱦᱟᱣᱤᱧ ᱪᱟᱞᱟᱭ ᱠᱟᱱᱟ᱾ ᱨᱟᱹᱥᱠᱟᱹ ᱢᱚᱦᱚᱞ ᱪᱮᱱᱮᱞ ᱦᱚᱸ ᱥᱟᱨᱦᱟᱣᱤᱧ ᱪᱟᱞᱟᱭ ᱠᱟᱱᱟ᱾ ᱯᱟᱹᱨᱥᱤ ᱯᱚᱦᱟ ᱪᱮᱱᱮᱞ ᱦᱚᱸ ᱥᱟᱨᱦᱟᱣᱤᱧ ᱪᱟᱞᱟᱭ ᱠᱟᱱᱟ᱾ ᱢᱟᱨᱮ ᱯᱚᱛᱟᱢ ᱢᱤᱭᱩᱡᱤᱠ ᱪᱮᱱᱮᱞ ᱦᱚᱸ ᱥᱟᱨᱦᱟᱣᱤᱧ ᱪᱟᱞᱟᱭ ᱠᱟᱱᱟ᱾ ᱵᱟᱯ ᱚᱯᱷ ᱥᱟᱱᱛᱟᱞᱤ ᱮᱱᱴᱟᱨᱴᱮᱱᱢᱮᱱᱴ ᱪᱮᱱᱮᱞ ᱦᱚᱸ ᱥᱟᱨᱦᱟᱣᱤᱧ ᱪᱟᱞᱟᱭ ᱠᱟᱱᱟ᱾ ᱥᱟᱱᱛᱟᱞᱤ ᱥᱟᱹᱨᱤ ᱠᱟᱛᱷᱟ ᱪᱮᱱᱮᱞ ᱦᱚᱸ ᱥᱟᱨᱦᱟᱣᱤᱧ ᱪᱟᱞᱟᱭ ᱠᱟᱱᱟ᱾ ᱥᱟᱱᱛᱟᱞᱤ ᱯᱷᱤᱞᱢ ᱯᱨᱚᱰᱟᱠᱥᱚᱱ ᱦᱚᱸ ᱥᱟᱨᱦᱟᱣᱤᱧ ᱪᱟᱞᱟᱭ ᱠᱟᱱᱟ᱾ ᱦᱟᱸᱥᱫᱟ ᱞᱤᱵᱷ ᱦᱚᱸ ᱥᱟᱨᱦᱟᱣᱤᱧ ᱪᱟᱞᱟᱭ ᱠᱟᱱᱟ᱾ ᱵᱤᱨ ᱵᱟᱦᱟ ᱰᱤᱡᱤᱴᱟᱞ ᱱᱤᱭᱩᱡᱽ ᱪᱮᱱᱮᱞ ᱦᱚᱸ ᱥᱟᱨᱦᱟᱣᱤᱧ ᱪᱟᱞᱟᱭ ᱠᱟᱱᱟ᱾ ᱠᱤᱭᱟᱹ ᱡᱷᱟᱨᱱᱟ ᱯᱨᱚᱰᱟᱠᱥᱚᱱ ᱪᱮᱱᱮᱞ ᱦᱚᱸ ᱥᱟᱨᱦᱟᱣᱤᱧ ᱪᱟᱞᱟᱭ ᱠᱟᱱᱟ᱾ ᱟᱹᱫᱤᱢ ᱱᱤᱭᱩᱡᱽ ᱦᱚᱸ ᱥᱟᱨᱦᱟᱣᱤᱧ ᱪᱟᱞᱟᱭ ᱠᱟᱱᱟ᱾ ᱠᱚᱞᱤᱝᱜᱚ ᱴᱤᱵᱷᱤ ᱪᱮᱱᱮᱞ ᱦᱚᱸ ᱥᱟᱨᱦᱟᱣᱤᱧ ᱪᱟᱞᱟᱭ ᱠᱟᱱᱟ᱾ ᱥᱟᱱᱛᱟᱞ ᱠᱟᱞᱪᱟᱨ ᱮᱱᱰ ᱞᱟᱭᱤᱯᱷ ᱦᱚᱸᱧ ᱥᱟᱨᱦᱟᱣᱟᱭ ᱠᱟᱱᱟ᱾ ᱫᱷᱚᱨᱚᱢ ᱫᱤᱭᱟᱹᱲᱟ ᱪᱮᱱᱮᱞ ᱦᱚᱸ ᱥᱟᱨᱦᱟᱣᱤᱧ ᱪᱟᱞᱟᱭ ᱠᱟᱱᱟ᱾ ᱟᱫᱚ ᱡᱟᱹᱱᱤᱡ ᱛᱮᱦᱮᱧ ᱫᱚ ᱵᱟᱹᱧ ᱞᱟᱹᱭ ᱢᱩᱪᱟᱹᱫ ᱫᱟᱲᱮᱭᱟᱜ ᱠᱟᱱᱟ, ᱪᱮᱫᱟᱜ ᱥᱮ ᱱᱤᱛᱚᱜ ᱫᱚ ᱟᱵᱚ ᱫᱚ ᱟᱹᱰᱤᱜᱟᱱ ᱪᱮᱱᱮᱞ ᱵᱚᱱ ᱛᱮᱭᱟᱨ ᱟᱠᱟᱫᱟ᱾ ᱟᱨ ᱫᱤᱱᱟᱹᱢ ᱦᱤᱞᱳᱜ ᱜᱮ ᱱᱟᱣᱟ ᱱᱟᱣᱟ ᱥᱟᱸᱫᱮᱥ ᱠᱚᱵᱚᱱ ᱟᱸᱡᱚᱢ ᱡᱚᱝ ᱠᱟᱱᱟ᱾ ᱟᱫᱚ ᱛᱮᱦᱮᱧ ᱫᱚ ᱤᱱᱟᱹᱜ ᱜᱤᱧ ᱥᱟᱨᱦᱟᱣᱮᱫ ᱵᱚᱱᱟ᱾ ᱟᱨ ᱡᱟᱦᱟᱸᱭ ᱠᱚᱣᱟᱜ ᱪᱮᱱᱮᱞ ᱱᱤᱛ ᱦᱚᱸ ᱟᱹᱣᱨᱤᱧ ᱥᱟᱨᱦᱟᱣ ᱛᱟᱵᱚᱱᱟ, ᱩᱱᱠᱩ ᱦᱚᱸ ᱟᱞᱚᱵᱚᱱ ᱢᱚᱱ ᱫᱩᱠ ᱠᱚᱜ ᱢᱟ᱾ ᱛᱟᱭᱚᱢ ᱫᱟᱨᱟᱢ ᱨᱮ ᱟᱨᱦᱚᱸ ᱥᱟᱨᱦᱟᱣᱤᱧ ᱪᱟᱞ ᱟᱵᱚᱱᱟ᱾ ᱢᱟ ᱮᱱᱠᱷᱟᱱ ᱫᱚᱦᱲᱟ ᱛᱮ ᱟᱨᱦᱚᱸ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮᱧ ᱱᱚᱰᱮ ᱜᱤᱧ ᱢᱩᱪᱟᱹᱫᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾